ᱦᱤᱨᱞᱟᱹ ᱢᱟᱨᱟᱝ ᱵᱩᱨᱩ, ᱦᱮᱡ ᱥᱮᱴᱮᱨ ᱟᱠᱟᱱ ᱪᱟᱸᱫᱚ ᱵᱟᱨᱟᱵᱟᱨᱤ ᱟᱭᱳ ᱵᱟᱵᱟ ᱠᱚ ᱟᱨ ᱤᱯᱤᱞ ᱵᱟᱨᱟᱵᱟᱨᱤ ᱵᱚᱭᱦᱟ ᱢᱤᱥᱨᱟ ᱠᱚ, respected my dear mother and mother-in-law and father and father-in-law, ᱟᱨ ᱠᱟᱹᱴᱤᱡ ᱠᱟᱹᱴᱤᱡ ᱵᱟᱞᱮ ᱵᱮᱠᱮᱨ ᱢᱟᱲᱟᱝ ᱫᱷᱩᱞᱤ ᱥᱩᱯᱱᱩ ᱜᱤᱫᱽᱨᱟᱹ ᱠᱚ, ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱞᱟᱥᱟᱬᱦᱮᱫ ᱜᱚᱰ ᱡᱚᱦᱟᱨ᱾ ᱟᱨ ᱱᱚᱰᱮ ᱛᱮᱦᱮᱧ ᱟᱵᱚ ᱡᱤᱭᱚᱱ ᱠᱤᱰᱱᱤ ᱠᱮᱭᱟᱨ ᱨᱤᱱ ᱦᱮᱰ ᱥᱩᱱᱫᱚᱨ ᱢᱳᱦᱚᱱ ᱜᱚᱢᱠᱮ ᱛᱟᱹᱠᱤᱱᱟᱜ, ᱟᱹᱠᱤᱱ ᱠᱷᱟᱹᱛᱤᱨ ᱜᱮ, ᱟᱹᱠᱤᱱᱟᱜ ᱛᱮᱞᱟ ᱛᱮᱜᱮ ᱱᱚᱰᱮ ᱞᱮ ᱥᱚᱦᱚᱨ ᱥᱮᱴᱮᱨ ᱟᱠᱟᱱᱟ᱾ ᱟᱹᱰᱤ ᱟᱹᱰᱤ ᱥᱟᱨᱦᱟᱣ ᱥᱩᱱᱫᱚᱨ ᱢᱳᱦᱚᱱ ᱦᱮᱢᱵᱨᱚᱢ ᱥᱟᱨ᱾ ᱟᱨ ᱱᱚᱰᱮ ᱢᱮᱱᱟᱜ ᱠᱚ ᱡᱚᱛᱚ ᱟᱨᱴᱤᱥᱴ, ᱞᱟᱠᱷᱟᱱ ᱫᱟ, ᱢᱟᱭ ᱥᱤᱱᱤᱭᱟᱨ, ᱟᱨ ᱥᱤᱵᱟᱱ ᱥᱟᱨ, ᱢᱟᱭ ᱜᱩᱨᱩ, ᱟᱨ ᱱᱚᱰᱮ ᱢᱮᱱᱟᱜ ᱠᱚ ᱪᱟᱸᱫᱩ ᱫᱟ, ᱟᱨ ᱡᱟᱦᱟᱸ ᱛᱤᱱᱟᱹᱜ ᱜᱮ ᱟᱨᱴᱤᱥᱴ ᱠᱚ ᱢᱮᱱᱟᱜ ᱠᱚᱣᱟ, ᱡᱚᱛᱚ ᱠᱚᱜᱮ ᱤᱧ ᱯᱟᱦᱴᱟ ᱥᱮᱫ ᱠᱷᱚᱱ ᱡᱚᱦᱟᱨ᱾ ᱟᱨ ᱤᱧᱟᱹᱜ ᱟᱞᱵᱚᱢ ᱠᱚᱯᱮ ᱧᱮᱞ ᱵᱟᱲᱟᱭ ᱜᱮᱭᱟ ᱡᱚᱛᱚ? ᱠᱩᱥᱤᱭᱟᱜ ᱜᱮᱭᱟ ᱯᱮ? ᱟᱨ ᱛᱮᱦᱮᱧ ᱮᱱᱮᱡ ᱯᱮ ᱧᱮᱞᱟ? ᱟᱹᱰᱤ ᱟᱹᱰᱤ ᱥᱟᱨᱦᱟᱣ᱾ ᱴᱷᱤᱠ ᱜᱮᱭᱟ, ᱮᱱᱮᱡ ᱵᱚ ᱫᱮᱠᱷᱟᱣᱟ᱾ ᱴᱷᱤᱠ ᱜᱮᱭᱟ ᱛᱚᱵᱮ, ᱢᱟ ᱛᱚᱵᱮ ᱱᱤᱱᱟᱹᱜ ᱢᱮᱱ ᱠᱟᱛᱮ ᱜᱤᱧ ᱠᱮᱪᱮᱫᱮᱜᱼᱟ᱾ ᱡᱚᱦᱟᱨ ᱜᱮ᱾